ᱟᱵᱚ ᱳᱰᱤᱥᱟ ᱢᱚᱭᱩᱨᱵᱷᱚᱸᱡᱽ ᱠᱷᱚᱱᱟᱜ ᱥᱴᱟᱨ ᱯᱞᱮᱭᱟᱨ ᱫᱚ ᱚᱠᱚᱭ ᱠᱟᱱᱟᱭ? ᱥᱤᱝᱜᱩ ᱢᱟᱨᱰᱤ ᱫᱩᱥᱢᱟᱱ ᱫᱚ ᱥᱟᱹᱫᱷᱩ ᱢᱟᱨᱰᱤ ᱠᱟᱱᱟᱭ ᱥᱮ ᱵᱟᱝ ᱜᱮ? ᱥᱟᱹᱫᱷᱩ ᱢᱟᱨᱰᱤᱭᱟᱜ ᱟᱞᱵᱚᱢ ᱵᱷᱤᱰᱤᱭᱳ ᱨᱮ ᱦᱤᱨᱳᱭᱤᱱ ᱫᱚ ᱚᱠᱚᱭᱮ ᱦᱩᱭᱮᱱᱟᱭ? ᱥᱟᱹᱫᱷᱩ ᱢᱟᱨᱰᱤᱭᱟᱜ ᱟᱞᱵᱚᱢ ᱵᱷᱤᱰᱤᱭᱳ ᱵᱮᱱᱟᱣ ᱨᱮ ᱪᱮᱫ ᱯᱨᱚᱵᱞᱮᱢ ᱦᱩᱭ ᱠᱟᱱᱟ? ᱜᱟᱛᱮ ᱠᱚ, ᱥᱟᱹᱫᱷᱩ ᱢᱟᱨᱰᱤ ᱫᱚ ᱥᱟᱢᱟᱱᱭᱚ ᱧᱩᱛᱩᱢ ᱫᱚ ᱵᱟᱝ ᱠᱟᱱᱟ, ᱚᱱᱟ ᱫᱚ ᱢᱤᱫᱴᱟᱝ ᱵᱨᱟᱱᱰ ᱧᱩᱛᱩᱢ ᱠᱟᱱᱟ᱾ ᱟᱯᱮ ᱠᱚ ᱡᱟᱦᱟᱸ ᱨᱮ ᱵᱟᱝ ᱡᱟᱦᱟᱸ ᱨᱮᱜᱮ ᱥᱟᱹᱫᱷᱩ ᱢᱟᱨᱰᱤᱭᱟᱜ ᱧᱩᱛᱩᱢ ᱫᱚᱯᱮ ᱟᱸᱡᱚᱢ ᱟᱠᱟᱫ ᱜᱮᱭᱟ᱾ ᱢᱮᱱᱠᱷᱟᱱ ᱜᱟᱛᱮ ᱠᱚᱧ ᱵᱟᱰᱟᱭ ᱦᱚᱪᱚᱭᱮᱫ ᱯᱮᱭᱟ ᱡᱮ ᱤᱭᱩᱴᱩᱵᱽ ᱟᱨ ᱯᱷᱩᱴᱵᱚᱞ ᱠᱷᱮᱞ ᱛᱮᱜᱮ ᱥᱟᱹᱫᱷᱩ ᱢᱟᱨᱰᱤ ᱫᱚ ᱭᱟᱢᱟ ᱨᱮᱱᱟᱜ 2,40,000 ᱨᱮᱱᱟᱜ ᱵᱟᱭᱤᱠ ᱮ ᱦᱟᱛᱟᱣ ᱠᱟᱜᱼᱟᱭ᱾ ᱜᱟᱛᱮ ᱠᱚ, ᱟᱵᱚ ᱥᱟᱱᱟᱢ ᱦᱚᱲ ᱜᱮ ᱥᱟᱹᱫᱷᱩ ᱢᱟᱨᱰᱤ ᱵᱚᱱ ᱵᱟᱰᱟᱭ ᱠᱟᱫᱮ ᱜᱮᱭᱟ, ᱢᱮᱱᱠᱷᱟᱱ ᱜᱟᱛᱮ ᱠᱚ, ᱳᱰᱤᱥᱟ, ᱵᱤᱦᱟᱨ, ᱵᱮᱝᱜᱚᱞ ᱥᱩᱨ ᱥᱩᱯᱩᱨ ᱟᱹᱛᱩ ᱠᱚᱨᱮ ᱯᱷᱩᱴᱵᱚᱞ ᱠᱷᱮᱞ ᱛᱮ ᱟᱹᱰᱤ ᱜᱮ ᱯᱷᱮᱢᱟᱥ ᱢᱮᱱᱟᱭᱟ᱾ ᱥᱟᱹᱫᱷᱩ ᱫᱟᱫᱟ, ᱥᱤᱝᱜᱩ ᱢᱟᱨᱰᱤᱭᱟᱜ ᱯᱨᱳᱜᱨᱟᱢ ᱨᱮ ᱪᱮᱫ ᱪᱤᱠᱟᱹ ᱵᱟᱢ ᱮᱴᱮᱱᱰ ᱞᱮᱜᱼᱟ? ᱚᱱᱟ ᱨᱤᱡᱚᱱ ᱞᱟᱹᱭ ᱥᱟᱰᱮ ᱵᱤᱱ, ᱡᱮᱢᱚᱱ ᱠᱚᱱᱴᱨᱳᱵᱷᱟᱨᱥᱤ ᱟᱞᱚ ᱦᱩᱭᱩᱜ ᱢᱟ᱾ ᱥᱤᱝᱜᱩ ᱢᱟᱨᱰᱤ ᱵᱷᱤᱰᱤᱭᱳ ᱨᱮᱢᱟ ᱟᱹᱰᱤ ᱵᱟᱹᱲᱤᱡ ᱠᱚ ᱠᱚᱢᱮᱱᱴ ᱟᱠᱟᱫᱮᱭᱟ᱾ ᱟᱹᱵᱤᱱ ᱢᱟᱭ ᱤᱱᱵᱷᱟᱭᱤᱴ ᱟᱜ ᱵᱤᱱ ᱛᱟᱦᱮᱸ, ᱟᱹᱵᱤᱱᱟᱜ ᱯᱟᱥᱴᱟ ᱥᱮᱱ ᱠᱷᱚᱱ ᱵᱷᱤᱰᱤᱭᱳ ᱱᱤᱦᱟᱹᱛᱤ ᱟᱹᱜᱩ ᱫᱚᱨᱠᱟᱨ ᱜᱮ᱾ ᱜᱟᱛᱮ ᱠᱚ, ᱥᱟᱹᱫᱷᱩ ᱢᱟᱨᱰᱤᱭᱟᱜ ᱟᱞᱵᱚᱢ ᱵᱷᱤᱰᱤᱭᱳ ᱫᱚ ᱟᱹᱣᱨᱤ ᱜᱮ ᱟᱨᱟᱢᱵᱚᱜᱼᱟ᱾ ᱟᱨ ᱥᱮᱨᱮᱧ ᱞᱮᱠᱟᱛᱮ ᱫᱚ ᱵᱟᱰᱟᱭ ᱦᱚᱪᱚᱭᱮᱫ ᱯᱮᱭᱟ ᱡᱮ ᱥᱮᱨᱮᱧ ᱫᱚ ᱨᱳᱢᱟᱱᱴᱤᱠ ᱥᱮᱨᱮᱧ ᱦᱩᱭᱩᱜ ᱞᱟᱹᱜᱤᱫ᱾ ᱚᱱᱟ ᱥᱟᱶᱛᱮ ᱠᱳᱨᱤᱭᱳᱜᱨᱟᱯᱷᱤ ᱵᱟᱠᱚ ᱧᱟᱢ ᱟᱠᱟᱱᱟ ᱟᱨ ᱦᱤᱨᱳᱭᱤᱱ ᱦᱚᱸ ᱵᱟᱠᱚ ᱧᱟᱢ ᱟᱠᱟᱱᱟ᱾ ᱥᱟᱹᱫᱷᱩ ᱢᱟᱨᱰᱤᱭᱟᱜ ᱟᱞᱵᱚᱢ ᱵᱷᱤᱰᱤᱭᱳ ᱨᱮᱫᱚ ᱚᱠᱚᱭ ᱠᱳᱨᱤᱭᱳᱜᱨᱟᱯᱷᱤ ᱞᱮᱠᱷᱟᱱ ᱟᱹᱰᱤ ᱵᱷᱟᱹᱜᱤ ᱜᱟᱱᱚᱜᱼᱟ ᱟᱨ ᱚᱠᱚᱭ ᱦᱤᱨᱳᱭᱤᱱ ᱞᱮᱠᱷᱟᱱ ᱥᱩᱯᱟᱨ ᱡᱚᱲᱤ ᱦᱩᱭᱩᱜᱼᱟ, ᱠᱚᱢᱮᱱᱴ ᱢᱟᱫᱽᱫᱷᱚᱢ ᱛᱮ ᱞᱟᱹᱭᱟᱹᱧ ᱛᱟᱵᱚᱱ ᱯᱮ᱾ Advance congratulation for 2 lakh subscriber family ᱥᱟᱹᱫᱷᱩ ᱫᱟᱫᱟ ᱨᱤᱱ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱛᱚ ᱠᱚᱢᱮᱱᱴ ᱟᱛᱮ ᱞᱟᱹᱭᱟᱹᱧ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱡᱩᱫᱤ ᱧᱮᱞ ᱥᱟᱱᱟᱭᱮᱫ ᱯᱮ ᱛᱚᱵᱮ ᱠᱷᱟᱱ ᱤᱧᱟᱹᱜ ᱪᱮᱱᱮᱞ ᱱᱤᱦᱟᱹᱛᱤ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾